ᱜᱚᱢᱠᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ ᱡᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱟ ᱥᱟᱣᱩᱱᱰ ᱨᱮᱱᱟᱜ ᱦᱩᱭᱩᱜ ᱠᱟᱱᱟ ᱪᱮᱫ ᱦᱳᱭ, ᱦᱳᱭ᱾ ᱟᱹᱞᱤᱧ ᱫᱚ ᱥᱚᱢᱤᱨ ᱨᱟᱡᱽ᱾ ᱟᱹᱞᱤᱧᱟᱜ ᱢᱤᱫᱴᱟᱝ ᱱᱟᱣᱟ ᱥᱟᱣᱩᱱᱰ ᱦᱩᱭ ᱠᱟᱱᱟ, 3000 ᱥᱟᱣᱩᱱᱰ᱾ ᱥᱟᱱᱟᱢ ᱠᱚᱜᱮ ᱟᱠᱟᱥᱯᱟᱱᱤ ᱢᱮᱞᱳᱰᱤ ᱡᱟᱛᱨᱟ᱾ ᱦᱚᱸ᱾ ᱥᱟᱱᱟᱢ ᱠᱚᱜᱮ ᱠᱚᱱᱴᱟᱠᱴ ᱫᱚᱦᱚᱭ ᱢᱟ᱾ ᱟᱨ ᱨᱟᱢᱚᱫᱟ ᱪᱮᱱᱮᱞ ᱨᱮᱜᱮ ᱟᱹᱞᱤᱧ ᱡᱟᱦᱟᱸ ᱛᱮᱞᱤᱧ ᱮᱢ ᱨᱩᱣᱟᱹᱲᱟ, ᱵᱩᱡᱷᱟᱹᱣ ᱜᱮᱭᱟᱞᱮ᱾ ᱠᱚᱱᱴᱟᱠᱴ ᱫᱚᱦᱚᱭ ᱢᱟ᱾ ᱥᱟᱣᱩᱱᱰ ᱠᱚ ᱱᱚᱰᱮ ᱯᱨᱚᱪᱟᱨ ᱥᱟᱣᱩᱱᱰ ᱢᱟᱫᱽᱫᱷᱚᱢ ᱛᱮ ᱧᱮᱞ ᱢᱟ᱾ ᱦᱳᱭ, ᱱᱚᱣᱟ ᱥᱟᱣᱩᱱᱰ ᱨᱮᱱᱟᱜ ᱞᱟᱹᱭ ᱞᱮᱠᱷᱟᱱ ᱫᱚ ᱯᱨᱚᱪᱟᱨ ᱦᱚᱸ ᱜᱟᱱᱚᱜᱼᱟ, ᱛᱟᱨᱯᱚᱨᱮ ᱢᱟᱱᱮ ᱥᱮᱬᱟ ᱯᱟᱹᱴᱤ ᱵᱟᱠᱷᱨᱟ ᱮᱢ ᱜᱟᱱᱚᱜᱼᱟ᱾ ᱦᱚᱸ, ᱜᱟᱱᱚᱜᱼᱟ᱾ ᱥᱮᱬᱟ ᱯᱟᱹᱴᱤ ᱵᱟᱠᱷᱨᱟ ᱜᱟᱱᱚᱜᱼᱟ, ᱥᱚᱨᱴ ᱰᱨᱟᱢᱟ ᱦᱚᱸ ᱜᱟᱱᱚᱜᱼᱟ, ᱞᱚᱝ ᱰᱨᱟᱢᱟ ᱦᱚᱸ ᱜᱟᱱᱚᱜᱼᱟ, ᱢᱟᱱᱮ ᱡᱚᱛᱚ ᱞᱮᱠᱟᱱᱟᱜ ᱜᱮ ᱜᱟᱱᱚᱜᱼᱟ᱾ ᱱᱚᱣᱟ ᱫᱚ ᱧᱩᱛᱩᱢ ᱫᱚ ᱯᱨᱤᱭᱟ ᱥᱟᱣᱩᱱᱰ ᱵᱟᱝ? ᱯᱨᱤᱭᱟ ᱥᱟᱣᱩᱱᱰ᱾ ᱯᱨᱤᱭᱟ ᱥᱟᱣᱩᱱᱰ, ᱯᱨᱤᱭᱟ ᱴᱮᱱᱴ, ᱟᱨ ᱴᱮᱱᱴ ᱠᱷᱚᱱ ᱜᱮ ᱡᱚᱛᱚ᱾ ᱦᱳᱭ, ᱴᱮᱱᱴ ᱠᱚ᱾ ᱦᱳᱭ᱾ ᱵᱟᱯᱞᱟ ᱚᱲᱟᱜ, ᱮᱱᱮᱡ ᱥᱮᱨᱮᱧ, ᱡᱚᱛᱚ ᱟᱵᱚ ᱠᱚᱨᱟᱣ ᱫᱟᱲᱮᱭᱟᱜᱼᱟ᱾ ᱦᱳᱭ᱾ ᱢᱟᱱᱮ ᱱᱟᱜ, ᱟᱹᱵᱤᱱᱟᱜ ᱧᱩᱛᱩᱢ ᱫᱚ ᱪᱮᱫ? ᱟᱹᱞᱤᱧ ᱫᱚ ᱥᱚᱢᱤᱨ ᱨᱟᱡᱽ᱾ ᱥᱚᱢᱤᱨ ᱨᱟᱡᱽ ᱱᱟ ᱵᱟᱝ? ᱱᱚᱜᱼᱚᱭ ᱛᱟᱹᱠᱤᱱ ᱥᱟᱣᱩᱱᱰ ᱧᱮᱞ ᱫᱟᱲᱮᱭᱟᱜ ᱠᱟᱱᱟ᱾ ᱱᱚᱜᱼᱚᱭ ᱛᱟᱨᱟ ᱛᱟᱹᱠᱤᱱ, ᱚᱱᱟ ᱫᱚ ᱟᱹᱠᱤᱱᱟᱜ ᱥᱟᱣᱩᱱᱰ ᱠᱟᱱᱟ ᱱᱟᱦᱟᱜ᱾ ᱱᱚᱜᱼᱚᱭ ᱱᱤᱛᱚᱜ ᱱᱚᱣᱟ ᱢᱟᱨᱠᱮᱴ ᱨᱮ ᱡᱟᱦᱟᱸ ᱠᱤᱱ ᱠᱚᱨᱟᱣ ᱠᱟᱱᱟ, JBL set, ᱢᱟᱱᱮ ᱱᱚᱣᱟ ᱫᱚ ᱯᱷᱩᱞ ᱦᱟᱭ ᱵᱷᱳᱞᱴᱮᱡᱽ ᱛᱮ ᱪᱟᱹᱞᱩᱜ ᱠᱟᱱᱟ᱾ ᱱᱚᱣᱟ ᱱᱤᱛᱚᱜ ᱥᱚᱭ ᱥᱚᱭ ᱨᱮ ᱠᱚᱞ ᱪᱟᱞᱟᱜ ᱠᱟᱱᱟ᱾ ᱟᱨᱦᱚᱸ ᱡᱩᱫᱤ ᱵᱟᱯᱮ ᱧᱟᱢᱮᱫ ᱠᱷᱟᱱ ᱫᱚ ᱱᱚᱣᱟ ᱱᱚᱢᱵᱚᱨ ᱱᱟᱦᱟᱜ ᱤᱧ ᱮᱢ ᱠᱟᱜ ᱠᱟᱱᱟ, ᱚᱱᱟ ᱰᱮᱥᱠᱨᱤᱯᱥᱚᱱ ᱨᱮᱱᱟᱜ, ᱱᱩᱠᱤᱱ ᱥᱟᱞᱟᱜ ᱨᱚᱯᱚᱲ ᱯᱮ, ᱧᱟᱯᱟᱢ ᱯᱮ, ᱤᱱᱟᱹ ᱠᱷᱟᱱ ᱯᱮ ᱵᱟᱲᱟᱭ ᱫᱟᱲᱮᱭᱟᱜᱼᱟ᱾ Hello, hello. Phone ᱛᱟᱞᱟ ᱵᱚᱱ ᱵᱷᱮᱡᱟ ᱯᱮ ᱦᱤᱲᱤᱧ ᱢᱟ ᱥᱟᱱᱟᱢ ᱡᱟᱛᱨᱟ ᱧᱮᱞ ᱯᱮ ᱦᱚᱲ ᱠᱚ᱾ ᱛᱮᱦᱮᱧ ᱧᱤᱫᱟᱹ ᱦᱚᱲ ᱥᱟᱫᱚᱨ ᱟᱵᱚᱱᱟᱭ᱾ ᱛᱮᱦᱮᱧ ᱧᱤᱫᱟᱹ ᱦᱩᱰᱤᱧ ᱧᱩᱛᱩᱢᱟᱱ ᱡᱟᱛᱨᱟ ᱴᱟᱭᱜᱟᱨ᱾ ᱟᱨ ᱱᱚᱣᱟ ᱤᱫᱤ ᱠᱟᱛᱮ ᱡᱩᱫᱤ ᱚᱠᱚᱭ ᱢᱟᱱᱮ ᱡᱟᱹᱥᱛᱤ ᱱᱚᱢᱵᱚᱨ ᱠᱚ ᱵᱟᱯᱮ ᱧᱟᱢᱮᱫ ᱠᱷᱟᱱ, ᱰᱮᱥᱠᱨᱤᱯᱥᱚᱱ ᱨᱮ ᱱᱟᱦᱟᱜ ᱱᱚᱢᱵᱚᱨᱤᱧ ᱮᱢ ᱠᱟᱜ ᱠᱟᱱ ᱛᱟᱵᱚᱱᱟ, ᱥᱮ ᱪᱮᱫ ᱵᱤᱱ ᱞᱟᱹᱭᱟ? ᱦᱳᱭ, ᱦᱳᱭ᱾ ᱟᱨ ᱱᱚᱣᱟ ᱫᱚ ᱢᱟᱱᱮ ᱚᱞ ᱴᱳᱴᱟᱞ ᱥᱮᱴ ᱢᱮᱱᱟᱜᱼᱟ, ᱡᱮᱱᱟᱨᱮᱴᱚᱨ ᱠᱷᱚᱱ ᱮᱦᱚᱵ ᱠᱟᱛᱮ ᱯᱮᱱᱰᱮᱞ ᱯᱷᱮᱱᱰᱮᱞ ᱠᱚ ᱡᱟᱦᱟᱱᱟᱜ ᱢᱟᱱᱮ ᱡᱚᱛᱚᱣᱟᱜ ᱜᱮ, ᱰᱤᱡᱤ, ᱰᱤᱡᱤ ᱠᱚ ᱡᱚᱛᱚᱣᱟᱜ ᱜᱮ ᱢᱮᱱᱟᱜ ᱛᱟᱵᱚᱱᱟ᱾ ᱟᱯᱮ ᱱᱤᱦᱟᱹᱛᱤ ᱡᱳᱜᱟᱡᱳᱜᱽ ᱦᱟᱛᱟᱣ ᱛᱟᱵᱚᱱ ᱯᱮ᱾ ᱱᱚᱣᱟ ᱡᱟᱭᱜᱟ ᱫᱚ ᱚᱠᱟ ᱡᱟᱭᱜᱟ ᱠᱟᱱᱟ, ᱱᱚᱣᱟ ᱨᱮᱱᱟᱜ ᱥᱮᱴ ᱨᱮᱱᱟᱜ ᱫᱚ? ᱱᱚᱣᱟ ᱫᱚ ᱟᱵᱚ ᱫᱚ ᱦᱩᱭᱩᱜ ᱠᱟᱱᱟ ᱛᱤᱨᱤᱝ ᱜᱮᱴ᱾ ᱛᱤᱨᱤᱝ ᱜᱮᱴ? ᱛᱤᱨᱤᱝ ᱜᱮᱴ, ᱛᱤᱨᱤᱝ ᱵᱞᱚᱠ᱾ ᱛᱤᱨᱤᱝ ᱵᱞᱚᱠ᱾ ᱟᱹᱛᱩ ᱫᱚ ᱪᱟᱝᱡᱚᱲᱟ᱾ ᱪᱟᱝᱡᱚᱲᱟ ᱵᱟᱝ? ᱦᱚᱸ, ᱦᱚᱸ᱾ ᱱᱚᱜᱼᱚ ᱱᱚᱝᱠᱟ ᱠᱟᱛᱷᱟ, ᱱᱚᱜᱼᱚ ᱱᱚᱣᱟ ᱡᱟᱭᱜᱟ ᱫᱚ ᱦᱩᱭᱩᱜ ᱠᱟᱱᱟ, ᱞᱟᱹᱭ ᱠᱮᱜᱼᱟ ᱠᱤᱱ ᱚᱱᱟ ᱡᱟᱭᱜᱟ᱾ ᱛᱚ ᱟᱨᱦᱚᱸ ᱰᱮᱥᱠᱨᱤᱯᱥᱚᱱ ᱨᱮᱱᱟᱜ ᱱᱚᱢᱵᱚᱨ ᱤᱧ ᱮᱢ ᱠᱟᱜ ᱠᱟᱱᱟ, ᱱᱤᱦᱟᱹᱛᱤ ᱠᱚᱱᱴᱟᱠᱴ ᱛᱟᱵᱚᱱ ᱯᱮ᱾ ᱯᱨᱤᱭᱟ ᱴᱮᱱᱴ ᱦᱟᱣᱩᱥ ᱵᱟ ᱯᱨᱤᱭᱟ ᱥᱟᱣᱩᱱᱰ ᱱᱟᱦᱟᱜ ᱡᱟᱦᱟᱸ ᱠᱚ ᱢᱮᱛᱟᱜ ᱠᱟᱱ ᱛᱟᱵᱚᱱᱟ᱾ ᱛᱚᱵᱮ ᱡᱟᱹᱥᱛᱤ ᱫᱚ ᱱᱚᱣᱟ ᱵᱷᱤᱰᱤᱭᱳ ᱫᱚ ᱦᱟᱸᱜ ᱵᱟᱵᱚᱱ ᱢᱟᱲᱟᱝᱟ, ᱱᱚᱰᱮ ᱜᱮᱵᱚᱱ ᱢᱩᱪᱟᱹᱫᱟ᱾ ᱱᱩᱭ ᱥᱟᱣᱩᱱᱰ ᱫᱚ ᱛᱩᱞᱚᱥᱤ ᱨᱮᱦᱚᱸ ᱱᱩᱭᱟᱜ ᱥᱟᱣᱩᱱᱰ ᱜᱮ ᱢᱮᱱᱟᱜᱼᱟ᱾ ᱚᱦᱚ᱾ ᱢᱟᱱᱮ ᱩᱰᱤᱭᱟᱹᱯᱟᱹᱴᱤ ᱡᱟᱛᱨᱟ ᱦᱟᱸᱜ ᱡᱟᱦᱟᱸ᱾ ᱩᱰᱤᱭᱟᱹᱯᱟᱹᱴᱤ ᱡᱟᱛᱨᱟ᱾ ᱚᱦᱚ᱾ ᱛᱩᱞᱚᱥᱤ, ᱥᱩᱨᱡᱚ ᱢᱚᱦᱚᱞ᱾ ᱥᱩᱨᱡᱚ ᱢᱚᱦᱚᱞ, ᱦᱚᱸ᱾ ᱵᱟᱥ, ᱤᱱᱠᱟᱹ ᱵᱟᱨᱭᱟ ᱥᱟᱣᱩᱱᱰ ᱫᱚ ᱯᱨᱤᱭᱟ ᱥᱟᱣᱩᱱᱰ ᱢᱮᱱᱟᱜᱼᱟ᱾ ᱥᱟᱶᱛᱮ ᱱᱤᱠᱞᱟᱥ ᱚᱱᱩᱥᱴᱷᱟᱱ, ᱥᱟᱭ ᱥᱨᱤ ᱢᱚᱧᱪᱚ ᱢᱚᱭᱩᱨ ᱜᱚᱱᱚᱱᱟᱴᱭᱚ, ᱦᱚᱸ᱾ ᱨᱚᱭᱟᱞ ᱪᱮᱞᱮᱧᱡᱽ᱾ ᱟᱪᱪᱷᱟ, ᱟᱪᱪᱷᱟ᱾ ᱚᱱᱟ ᱯᱮᱭᱟ ᱯᱟᱨᱴᱤ ᱨᱮ ᱢᱮᱱᱟᱜᱼᱟ᱾ ᱢᱮᱱᱟᱜᱼᱟ ᱱᱚᱣᱟ ᱥᱟᱣᱩᱱᱰ ᱵᱟ? ᱦᱚᱸ᱾ ᱟᱪᱪᱷᱟ᱾ ᱜᱚᱴᱟ ᱜᱮ ᱦᱩᱞᱟᱹ ᱪᱟᱢᱠᱟᱣ ᱟᱠᱟᱫ᱾ ᱦᱮᱸ, ᱱᱚᱣᱟ ᱥᱟᱣᱩᱱᱰ ᱫᱚ ᱱᱟᱜ ᱵᱟ? ᱦᱳᱭ᱾ ᱚᱱᱟᱛᱤᱧ ᱞᱟᱹᱭᱮᱜᱼᱟ ᱥᱟᱱᱟᱢ ᱠᱚᱴᱷᱮᱱ, ᱤᱧᱟᱹᱜ ᱟᱨᱫᱟᱥ ᱛᱟᱦᱮᱱ ᱠᱟᱱᱟ, ᱱᱚᱜᱼᱚ ᱱᱚᱣᱟ ᱯᱨᱤᱭᱟ ᱥᱟᱣᱩᱱᱰ ᱫᱚ ᱱᱤᱦᱟᱹᱛᱤ ᱡᱳᱜᱟᱡᱳᱜᱽ ᱦᱟᱛᱟᱣ ᱛᱟᱵᱚᱱ ᱯᱮ᱾ ᱱᱚᱣᱟ ᱥᱟᱣᱩᱱᱰ ᱱᱤᱛᱚᱜ ᱟᱹᱰᱤ ᱡᱳᱨᱥᱳᱨ ᱢᱟᱨᱠᱮᱴ ᱨᱮ ᱪᱟᱞᱟᱜ ᱠᱟᱱᱟ ᱟᱨ ᱦᱚᱲ ᱠᱚ ᱠᱩᱥᱤᱭᱟᱜ ᱠᱟᱱᱟ᱾ ᱟᱨ ᱚᱱᱟ ᱠᱷᱟᱹᱛᱤᱨ ᱛᱤᱧ ᱞᱟᱹᱭᱮᱜᱼᱟ, ᱟᱯᱮ ᱱᱤᱦᱟᱹᱛᱤ ᱱᱚᱣᱟ ᱫᱚ ᱱᱤᱦᱟᱹᱛᱤ ᱡᱳᱜᱟᱡᱳᱜᱽ ᱦᱟᱛᱟᱣ ᱛᱟᱵᱚᱱ ᱯᱮ᱾ ᱦᱳᱭ᱾ ᱟᱨ ᱥᱟᱶᱛᱮ ᱯᱮ ᱧᱮᱞᱮ ᱟᱹᱞᱤᱧ ᱨᱮᱱ ᱚᱯᱟᱨᱮᱴᱚᱨ, ᱟᱹᱞᱤᱧ ᱫᱟᱫᱟ, ᱟᱹᱵᱤᱱ ᱵᱤᱱ ᱧᱮᱞ ᱫᱟᱲᱮᱭᱟᱜᱼᱟ, ᱟᱹᱞᱤᱧ ᱚᱯᱟᱨᱮᱴᱚᱨ᱾ ᱟᱨ ᱚᱯᱟᱨᱮᱴᱚᱨ ᱠᱚ ᱱᱩᱠᱩ ᱱᱟᱜ ᱢᱮᱱᱟᱜ ᱠᱚ ᱛᱟᱵᱚᱱᱟ ᱯᱩᱨᱟᱹ᱾ ᱦᱳᱭ, ᱪᱚᱠᱞᱮᱴ ᱵᱚᱭ᱾ ᱟᱹᱞᱤᱧ ᱚᱯᱟᱨᱮᱴᱚᱨ᱾ ᱦᱳᱭ, ᱱᱩᱠᱩ ᱫᱚ ᱚᱯᱟᱨᱮᱴᱚᱨ ᱠᱟᱱᱟ ᱠᱚ ᱱᱟᱜ ᱱᱩᱠᱩ᱾ ᱞᱟᱹᱭ ᱢᱮ, ᱞᱟᱹᱭ ᱢᱮ, ᱞᱟᱹᱭ ᱢᱮ, ᱞᱟᱹᱭ ᱢᱮ᱾ ᱱᱤᱡᱚᱨ ᱢᱟᱱᱮ ᱯᱨᱚᱪᱟᱨ ᱞᱟᱹᱜᱤᱫ ᱠᱚᱲᱟ ᱦᱚᱸ ᱫᱚᱨᱠᱟᱨ ᱠᱷᱟᱱ ᱫᱚ, ᱦᱮᱸ᱾ ᱟᱹᱞᱤᱧ ᱢᱮᱱᱟᱭᱟ ᱵᱤᱥᱚᱞ ᱫᱩᱵᱨᱟᱡᱽ ᱦᱮᱢᱵᱨᱚᱢ᱾ ᱦᱮᱸ, ᱦᱮᱸ᱾ ᱥᱟᱶᱛᱮ ᱢᱮᱱᱟᱭᱟ, ᱢᱟᱱᱮ ᱥᱟᱶᱛᱮ ᱯᱨᱚᱪᱟᱨ ᱪᱟᱹᱞᱩ ᱟᱠᱟᱱᱟ᱾ ᱟᱪᱪᱷᱟ, ᱟᱪᱪᱷᱟ᱾ ᱫᱚᱨᱥᱚᱠ ᱵᱤᱱ ᱞᱟᱹᱭ ᱧᱚᱜ ᱟᱹᱰᱤ ᱟᱹᱰᱤ ᱥᱟᱹᱜᱩᱱ ᱡᱚᱦᱟᱨ᱾ ᱟᱫᱚ ᱢᱟ, ᱱᱚᱝᱠᱟ ᱜᱮ ᱦᱤᱡᱩᱜ ᱛᱟᱵᱚᱱ ᱯᱮ, ᱵᱟᱹᱲᱩᱯᱟᱹᱱᱤ ᱯᱟᱛᱟ ᱦᱚᱸ ᱱᱚᱝᱠᱟ ᱜᱮ ᱡᱚᱢᱠᱟᱣ ᱜᱮᱭᱟ᱾ ᱟᱨ ᱪᱮᱫ ᱞᱤᱧ ᱢᱮᱱᱟ? ᱡᱟᱹᱥᱛᱤ ᱢᱟ ᱵᱟᱝ ᱜᱮᱞᱤᱧ ᱢᱮᱱ ᱫᱟᱲᱮᱭᱟᱜ ᱠᱟᱱᱟ, ᱠᱟᱹᱴᱤᱡ ᱨᱚᱲ ᱠᱟᱛᱮ ᱢᱚᱪᱟ ᱠᱚᱦᱚᱸ ᱠᱟᱹᱴᱤᱡ ᱟᱪᱪᱷᱟ᱾ ᱜᱮ ᱵᱩᱡᱷᱟᱹᱜ ᱠᱟᱱᱟ᱾ ᱜᱚᱢᱠᱮ ᱜᱮ ᱱᱟᱦᱟᱜ ᱞᱟᱹᱭ ᱥᱟᱰᱮ ᱟᱵᱚᱱᱟ᱾ ᱦᱳᱭ, ᱴᱷᱤᱠ᱾ ᱢᱟ ᱞᱟᱹᱭ ᱵᱤᱱ, ᱞᱟᱹᱭ ᱵᱤᱱ᱾ ᱵᱩᱠᱤᱝ ᱢᱮᱱᱟᱜᱼᱟ ᱱᱤᱛᱚᱜ ᱚᱯᱷᱟᱨ᱾ ᱯᱩᱨᱟᱹ 100% ᱨᱮ ᱫᱷᱟᱢᱟᱠᱟ᱾ ᱡᱟᱜᱚᱨ ᱨᱟᱛᱤ ᱫᱷᱟᱹᱨᱤᱡ ᱫᱚ ᱟᱹᱞᱤᱧ ᱚᱯᱷᱟᱨ ᱞᱤᱧ ᱦᱟᱛᱟᱣᱟ᱾ ᱟᱪᱪᱷᱟ, ᱟᱪᱪᱷᱟ᱾ ᱚᱱᱟ ᱯᱚᱨ ᱫᱚ ᱚᱯᱷᱟᱨ ᱫᱚ ᱵᱟᱹᱱᱩᱜᱼᱟ᱾ ᱥᱟᱱᱟᱢ ᱠᱚ ᱡᱚᱦᱟᱨ᱾ ᱛᱚᱵᱮ ᱟᱵᱚ ᱫᱚ ᱡᱟᱦᱟᱸᱭ ᱵᱩᱠᱤᱝᱟ, ᱚᱱᱟ ᱠᱚ ᱟᱹᱠᱤᱱᱟᱜ ᱛᱤ ᱨᱮ ᱡᱚᱛᱚ᱾ ᱛᱚᱵᱮ ᱴᱷᱤᱠ ᱜᱮᱭᱟ, ᱱᱚᱣᱟ ᱵᱷᱤᱰᱤᱭᱳ ᱫᱚ ᱦᱟᱸᱜ ᱡᱟᱹᱥᱛᱤ ᱫᱚ ᱵᱟᱵᱚᱱ ᱢᱟᱲᱟᱝᱟ, ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱥᱟᱱᱟᱢ ᱠᱚ ᱡᱚᱦᱟᱨ᱾